ᱥᱟᱱᱛᱟᱲᱤ ᱱᱤᱭᱩᱡᱽ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱡᱚᱦᱟᱨ᱾ ᱛᱮᱦᱮᱧ ᱫᱚ ᱟᱥᱟᱢ ᱯᱚᱱᱚᱛ ᱠᱚᱠᱲᱟᱡᱷᱟᱨ ᱦᱚᱱᱚᱛ ᱨᱮᱭᱟᱜ ᱫᱚᱵᱲᱟᱜᱟᱸᱣ, ᱪᱩᱛᱟᱨᱯᱟᱲᱟ, ᱦᱟᱞᱩᱫᱷᱚᱞ, ᱨᱚᱝᱜᱚᱴᱚᱞᱟ ᱮᱢᱟᱱ ᱠᱚ ᱟᱛᱳ ᱨᱮᱫᱚ ᱵᱟᱦᱟ ᱯᱚᱨᱚᱵᱽ ᱨᱮᱱᱟᱜ ᱫᱚᱥᱟᱨ ᱢᱟᱦᱟ ᱯᱟᱲᱟᱣ ᱟᱠᱟᱱᱟ᱾ ᱚᱱᱟᱛᱮ ᱛᱮᱦᱮᱧ ᱫᱚ ᱚᱱᱟ ᱴᱚᱞᱟ ᱠᱚᱨᱮᱱ ᱡᱟᱦᱮᱨ ᱛᱷᱟᱱ ᱨᱮ ᱴᱚᱞᱟ ᱨᱮᱱ ᱥᱟᱱᱟᱢ ᱛᱤᱨᱞᱟᱹ ᱟᱨ ᱵᱟᱵᱟ ᱠᱚ ᱫᱚ ᱱᱟᱭ ᱟᱨ ᱱᱟᱯᱟᱭ ᱛᱮ ᱥᱟᱨᱡᱚᱢ ᱵᱟᱦᱟ ᱠᱚ ᱟᱛᱟᱝ ᱠᱮᱫᱟ ᱴᱚᱞᱟ ᱨᱮᱱ ᱱᱟᱭᱠᱮ ᱵᱟᱵᱟ ᱴᱷᱮᱱ ᱠᱷᱚᱱ᱾ ᱤᱧᱟᱹᱜ ᱧᱩᱛᱩᱢ ᱫᱚ ᱵᱟᱥᱩᱨᱟᱢ ᱠᱤᱥᱠᱩ, ᱯᱟᱠᱲᱤᱜᱩᱲᱤ ᱟᱛᱳ ᱨᱮᱱ ᱠᱟᱹᱱᱟᱹᱧ, ᱱᱟᱭᱠᱮ ᱵᱟᱵᱟ ᱠᱟᱹᱱᱟᱹᱧ᱾ ᱟᱫᱚ ᱚᱱᱟ ᱡᱮ ᱵᱟᱦᱟ ᱧᱩᱛᱩᱢ ᱛᱮᱧ ᱨᱚᱲ ᱮᱫᱟ ᱢᱤᱫ ᱵᱟᱨ ᱠᱟᱛᱷᱟ᱾ ᱛᱟᱨ ᱢᱟᱱᱮ ᱵᱟᱦᱟ ᱫᱚ ᱥᱮᱭ ᱥᱮᱫᱟᱭ ᱠᱷᱚᱱ ᱠᱚ ᱮᱦᱚᱵ ᱠᱟᱫᱟ ᱵᱟᱦᱟ, ᱤᱧ ᱜᱚᱲᱚᱢ ᱦᱟᱲᱟᱢ ᱛᱟᱠᱚ᱾ ᱚᱱᱟ ᱫᱚ ᱵᱟᱹᱧ ᱵᱟᱲᱟᱭᱟ ᱛᱤᱥ ᱠᱷᱚᱱ ᱠᱚ ᱮᱦᱚᱵ ᱠᱟᱫᱟ ᱟᱨ ᱛᱤᱱᱟᱹᱜ ᱫᱤᱱ ᱪᱟᱞᱟᱜᱼᱟ, ᱚᱱᱟ ᱫᱚ ᱚᱦᱚᱧ ᱢᱮᱱ ᱠᱮᱭᱟ, ᱢᱩᱪᱟᱹᱫ ᱫᱚ ᱵᱟᱹᱧ ᱵᱟᱲᱟᱭᱟ᱾ ᱟᱫᱚ ᱱᱚᱣᱟ ᱫᱚ ᱚᱱᱟ ᱵᱤᱫᱤᱱ ᱦᱤᱥᱟᱹᱵ ᱛᱮ ᱟᱞᱮ ᱫᱚᱞᱮ ᱢᱟᱱᱟᱣ ᱟᱹᱜᱩᱭᱮᱫᱟ᱾ ᱟᱹᱰᱤᱜᱟᱱ ᱫᱚᱞ ᱥᱚᱝᱜᱚᱴᱷᱚᱱ ᱠᱚ ᱢᱮᱱᱮᱫ ᱠᱟᱱᱟ ᱡᱮ ᱟᱵᱚ ᱟᱹᱫᱤᱵᱟᱹᱥᱤ ᱠᱚ ᱞᱟᱹᱜᱤᱫ ᱢᱤᱫᱴᱮᱱ ᱥᱮᱯᱟᱨᱮᱴ ᱠᱳᱰ, ᱢᱟᱱᱮ ᱫᱷᱚᱨᱚᱢ ᱠᱳᱰ ᱫᱚᱨᱠᱟᱨᱚᱜ ᱠᱟᱱᱟ, ᱥᱟᱨᱱᱟ ᱠᱳᱰ᱾ ᱛᱚ ᱛᱤᱱᱟᱹᱜ ᱫᱚᱨᱠᱟᱨᱟ ᱢᱮᱱᱛᱮ ᱟᱢᱮᱢ ᱢᱮᱱᱮᱫᱼᱟ? ᱥᱟᱨᱱᱟ ᱠᱚ ᱫᱷᱚᱨᱢᱚ ᱠᱚ ᱚᱱᱟ ᱠᱚ ᱯᱨᱚᱪᱟᱨ ᱤᱫᱤ ᱟᱠᱟᱫ ᱜᱮᱭᱟ ᱱᱚᱣᱟ ᱠᱚᱨᱮ ᱦᱚᱸ᱾ ᱟᱫᱚ ᱚᱱᱟ ᱤᱭᱟᱹᱛᱮ ᱥᱟᱨᱱᱟ ᱫᱷᱚᱨᱢᱚ ᱦᱚᱸ ᱥᱮ ᱦᱚᱸ ᱪᱟᱞᱟᱜ ᱢᱟᱞᱮ ᱪᱟᱞᱟᱜ ᱠᱟᱱ ᱜᱮ᱾ ᱱᱚᱰᱮ ᱠᱚ ᱦᱮᱡ ᱞᱮᱱᱟ ᱢᱤᱫ ᱵᱟᱨ ᱫᱤᱱ ᱞᱟᱦᱟ, ᱡᱟᱱᱩᱣᱟᱨᱤ ᱫᱚ ᱵᱟᱝ ᱫᱚ ᱯᱷᱮᱵᱽᱨᱩᱣᱟᱨᱤ ᱠᱚ ᱦᱮᱡ ᱞᱮᱱᱟ᱾ ᱮᱱᱦᱚᱸ ᱦᱮᱡ ᱠᱟᱛᱮ ᱠᱚ ᱦᱮᱡ ᱪᱟᱞᱟᱣ ᱱᱟᱠᱚ᱾ ᱟᱫᱚ ᱠᱚ ᱢᱮᱱ ᱵᱟᱲᱟ ᱵᱟᱛᱞᱟᱣ ᱵᱟᱲᱟ ᱦᱚᱴᱚ ᱟᱠᱚ, ᱤᱧ ᱫᱚ ᱵᱟᱹᱧ ᱛᱟᱦᱮᱸ ᱠᱟᱱᱟ᱾ ᱟᱫᱚ ᱥᱟᱨᱱᱟ ᱫᱷᱚᱨᱢᱚ ᱦᱤᱥᱟᱹᱵ ᱛᱮᱜᱮ ᱚᱱᱮ ᱚᱲᱟᱜ ᱨᱮᱞᱮ ᱠᱟᱹᱢᱤ ᱵᱟᱲᱟᱭᱮᱫᱟ ᱮᱱᱛᱮᱫ, ᱴᱚᱞᱟ ᱨᱮᱦᱚᱸ ᱢᱟᱺᱡᱷᱤ ᱛᱷᱟᱱ ᱠᱚᱨᱮ ᱥᱤᱫᱩ ᱠᱟᱹᱱᱦᱩ ᱯᱚᱨᱚᱵᱽ ᱠᱚ ᱪᱮᱫ ᱠᱚ ᱡᱚᱛᱚ ᱦᱮᱱᱟᱜ ᱛᱟᱞᱮᱭᱟ, ᱛᱷᱟᱱ ᱠᱚ ᱡᱚᱛᱚ ᱦᱮᱱᱟᱜ ᱛᱟᱞᱮᱭᱟ, ᱵᱚᱪᱷᱚᱨ ᱵᱚᱪᱷᱚᱨ ᱨᱮ ᱯᱟᱞᱚᱱ ᱫᱟᱞᱮ᱾ ᱟᱫᱚ ᱚᱱᱟ ᱦᱤᱥᱟᱹᱵ ᱛᱮᱧ ᱢᱮᱱᱫᱟ, ᱛᱮᱦᱮᱧ ᱱᱚᱣᱟ ᱫᱚ ᱵᱤᱫᱤᱱ ᱫᱷᱚᱨᱢᱚ ᱦᱤᱥᱟᱹᱵ ᱛᱮᱜᱮ ᱱᱚᱣᱟ ᱵᱟᱦᱟ ᱦᱚᱸᱞᱮ ᱛᱮᱦᱮᱧ ᱞᱮ ᱯᱟᱨᱚᱢ ᱮᱫᱟ᱾ ᱵᱟᱦᱟ ᱯᱟᱨᱚᱢ ᱢᱟᱱᱮ ᱫᱚ ᱱᱟᱣᱟ ᱵᱟᱦᱟ ᱞᱮ ᱟᱹᱜᱩᱭᱮᱫᱟ, ᱟᱞᱮ ᱚᱲᱟᱜ ᱛᱮᱞᱮ ᱟᱫᱮᱞᱟ, ᱡᱚᱱᱮ ᱡᱚᱱᱮ ᱞᱮ ᱮᱢᱟ ᱠᱚᱣᱟ ᱜᱷᱟᱨᱚᱸᱡᱽ ᱜᱷᱟᱨᱚᱸᱡᱽ᱾ ᱵᱟᱦᱟ ᱟᱛᱟᱝ ᱫᱟᱨᱟᱢ ᱛᱟᱞᱮᱭᱟ ᱠᱚ ᱜᱚᱜᱚ ᱛᱟᱠᱚ ᱠᱚ᱾ ᱤᱧ ᱨᱟᱡᱽᱡᱚ ᱠᱷᱚᱱ ᱜᱮ ᱱᱚᱜᱼᱚᱭ ᱱᱟᱭᱠᱮ ᱠᱚ ᱥᱟᱵ ᱠᱟᱹᱫᱤᱧᱟ᱾ ᱴᱷᱤᱠ ᱫᱚ ᱵᱟᱹᱧ ᱵᱟᱰᱟᱭᱟ ᱵᱟᱰᱟᱭ ᱫᱚ, ᱮᱱᱦᱚᱸ ᱡᱟᱜᱮ ᱛᱷᱚᱲᱟ ᱜᱟᱱ ᱢᱤᱫ ᱵᱟᱨ ᱦᱟᱲᱟᱢ ᱦᱚᱲ ᱠᱚ ᱞᱟᱹᱭ ᱦᱚᱴᱚ ᱠᱟᱜ ᱛᱮ, ᱩᱱᱠᱩ ᱡᱟᱦᱮᱨ ᱮᱨᱟ, ᱜᱚᱸᱥᱟᱭ ᱮᱨᱟ, ᱢᱚᱬᱮ ᱠᱚ, ᱛᱩᱨᱩᱭ ᱠᱚ, ᱥᱮ ᱩᱱᱠᱩ ᱠᱚ ᱦᱟᱛ ᱛᱮᱜᱮ ᱱᱚᱜᱼᱚᱭ ᱞᱮ ᱟᱸᱜᱟ ᱯᱩᱡᱟᱹ ᱵᱟᱲᱟᱜ ᱠᱟᱱᱟ᱾ ᱟᱫᱚ ᱱᱚᱜᱼᱚᱭ ᱵᱟᱦᱟ ᱫᱚ ᱮᱱᱛᱮᱫ ᱱᱚᱜᱼᱚᱭ ᱞᱮ ᱢᱟᱱᱟᱣ ᱮᱫᱟ, ᱟᱨ ᱩᱱᱠᱩ ᱠᱚ ᱞᱟᱹᱭ ᱦᱚᱴᱚ ᱠᱟᱜ ᱞᱮᱭᱟ ᱵᱚᱞᱮ ᱱᱩᱠᱩ ᱠᱚᱫᱚ ᱵᱟᱦᱟ ᱨᱮᱠᱚ ᱢᱟᱱᱟᱣ ᱠᱚᱣᱟ᱾ ᱪᱤᱞᱤ ᱠᱚ ᱪᱤᱞᱤ ᱠᱚ ᱵᱚᱸᱜᱟ ᱠᱚ ᱵᱚᱸᱜᱟᱜᱼᱟ ᱤᱭᱟᱹ ᱨᱮᱫᱚ, ᱵᱟᱦᱟ ᱨᱮᱫᱚ? ᱵᱟᱦᱟ ᱨᱮᱫᱚ ᱩᱱᱠᱩ ᱥᱤᱢ ᱜᱮ, ᱩᱱᱠᱩ ᱥᱤᱢ ᱠᱚᱜᱮᱞᱮ ᱵᱚᱸᱜᱟ ᱵᱟᱲᱟᱭᱮᱫ ᱠᱚᱣᱟ᱾ ᱩᱱᱠᱩ ᱡᱟᱦᱮᱨ ᱮᱨᱟ, ᱜᱚᱸᱥᱟᱭ ᱮᱨᱟ, ᱢᱚᱬᱮ ᱠᱚ, ᱛᱩᱨᱩᱭ ᱠᱚ, ᱤᱭᱟᱹᱛᱮ ᱩᱱᱠᱩ ᱠᱚᱞᱮ ᱵᱚᱸᱜᱟ ᱟᱠᱚ ᱠᱟᱱᱟ᱾ ᱛᱮᱦᱮᱧ ᱧᱮᱞᱚᱜ ᱠᱟᱱᱟ, ᱟᱹᱰᱤᱜᱟᱱ ᱟᱹᱫᱤᱵᱟᱹᱥᱤ ᱫᱚᱞ ᱥᱚᱝᱜᱚᱴᱷᱚᱱ ᱠᱚ ᱢᱮᱱᱮᱫ ᱠᱟᱱᱟ ᱡᱮ ᱟᱵᱚ ᱟᱹᱫᱤᱵᱟᱹᱥᱤ ᱠᱚ ᱦᱤᱱᱫᱩ ᱵᱟᱝ ᱠᱟᱱᱟ ᱵᱚ᱾ ᱱᱚᱣᱟ ᱠᱤ ᱥᱟᱹᱨᱤ ᱜᱮᱭᱟ? ᱦᱤᱱᱫᱩ ᱫᱷᱚᱨᱚᱢ ᱫᱚ ᱱᱚᱜᱼᱚᱭ ᱵᱚᱱ ᱫᱷᱚᱨᱚᱢᱮᱫ ᱠᱟᱱ ᱫᱚ, ᱱᱚᱣᱟ ᱵᱟᱦᱟ ᱵᱚᱱ ᱯᱟᱞᱚᱱᱮᱫ ᱠᱟᱱ᱾ ᱟᱨ ᱚᱠᱟ ᱦᱤᱱᱫᱩ ᱫᱷᱚᱨᱚᱢ ᱵᱟᱝᱠᱷᱟᱱ ᱵᱟᱵᱚᱱ ᱯᱟᱞᱚᱱ ᱞᱮᱭᱟ ᱱᱚᱣᱟ ᱢᱟ᱾ ᱟᱫᱚ ᱚᱱᱟ ᱦᱤᱥᱟᱹᱵ ᱛᱮ ᱱᱚᱜᱼᱚᱭ ᱯᱟᱞᱚᱱ ᱛᱮᱜᱮ ᱢᱮᱱᱟᱜ ᱦᱟᱛᱟᱲ ᱞᱮᱭᱟ ᱛᱮ᱾ ᱟᱨ ᱠᱚᱠᱲᱟᱡᱷᱟᱲ ᱠᱷᱚᱱ ᱥᱟᱦᱩ ᱢᱩᱨᱢᱩᱣᱟᱜ ᱨᱤᱯᱳᱨᱴ, ᱟᱥᱟᱢ ᱯᱷᱳᱠᱟᱥ᱾ ᱟᱨ ᱦᱮᱸ, ᱢᱤᱫᱴᱮᱡ ᱠᱟᱛᱷᱟ ᱟᱞᱚᱯᱮ ᱦᱤᱲᱤᱧ ᱛᱟᱵᱚᱱᱟ, ᱡᱟᱦᱟᱸᱭ ᱜᱮ ᱡᱟᱦᱟᱸ ᱞᱮᱠᱟᱱᱟᱜ ᱨᱳᱜᱽ ᱟᱡᱟᱨ ᱧᱟᱢ ᱯᱮᱭᱟ, ᱟᱵᱚ ᱥᱩᱨ ᱠᱟᱡᱚᱞᱜᱟᱸᱣ ᱨᱮᱜᱮ ᱮᱥᱰᱤ ᱠᱞᱤᱱᱤᱠ ᱯᱚᱨᱟᱢᱚᱨᱥᱚ ᱫᱟᱛᱟ ᱦᱮᱱᱟᱭ ᱛᱟᱵᱚᱱᱟ, ᱰᱚᱠᱴᱚᱨ ᱥᱨᱚᱢᱤᱠ ᱫᱮᱵ᱾ ᱩᱱᱤ ᱴᱷᱮᱱ ᱥᱮᱱ ᱠᱟᱛᱮ ᱵᱚᱱ ᱨᱟᱱ ᱵᱮᱥ ᱦᱚᱪᱚ ᱫᱟᱲᱮᱭᱟᱜᱼᱟ᱾ ᱫᱮᱞᱟ ᱵᱚᱱ ᱪᱤᱨᱟᱝ ᱠᱟᱡᱚᱞᱜᱟᱸᱣ ᱛᱮ᱾ ᱰᱚᱠᱴᱚᱨ ᱪᱮᱢᱵᱟᱨ ᱨᱮᱵᱚᱱ ᱧᱟᱢᱮ ᱠᱟᱱᱟ ᱥᱮᱛᱟᱜ 9 ᱵᱟᱡᱟ ᱠᱷᱚᱱ 1 ᱵᱟᱡᱟ ᱦᱟᱹᱵᱤᱡ ᱟᱨ 4 ᱵᱟᱡᱟ ᱠᱷᱚᱱ 6 ᱵᱟᱡᱟ ᱦᱟᱹᱵᱤᱡ᱾ ᱟᱹᱰᱤ ᱞᱮᱠᱟᱱ ᱨᱳᱜᱽ ᱟᱡᱟᱨ ᱵᱮᱢᱟᱨ ᱨᱮᱭᱟᱜ ᱮ ᱨᱟᱱ ᱢᱩᱨᱜᱟᱹᱱ ᱟᱠᱚ ᱠᱟᱱᱟ᱾